ᱥᱟᱱᱟᱢ ᱠᱚ ᱡᱚᱦᱟᱨ ᱜᱮ᱾ ᱛᱮᱦᱮᱧ ᱱᱚᱜᱼᱚᱭ ᱥᱮᱴᱮᱨ ᱦᱩᱭ ᱠᱟᱱᱟ ᱨᱚᱦᱚᱲ ᱢᱩᱸᱰᱩ ᱵᱟᱦᱟ ᱡᱟᱦᱮᱨ ᱛᱮ᱾ ᱛᱮᱦᱮᱧ ᱵᱟᱦᱟ ᱮᱱᱮᱡ ᱦᱩᱭᱩᱜ ᱠᱟᱱᱟ, ᱚᱸᱰᱮ ᱵᱚᱱ ᱵᱚᱞᱚ ᱪᱟᱞᱟᱜᱼᱟ᱾ ᱟᱨ ᱱᱩᱠᱩ ᱥᱩᱨ ᱨᱮ ᱢᱮᱱᱟᱜ ᱠᱚᱣᱟ, ᱱᱩᱠᱩ ᱢᱟᱹᱭ ᱜᱤᱫᱽᱨᱟᱹ ᱛᱟᱠᱚ ᱵᱚᱱ ᱠᱩᱞᱤ ᱧᱚᱜ ᱠᱚᱣᱟ, ᱪᱮᱫ ᱞᱮᱠᱟ ᱠᱚ ᱮᱱᱮᱡ ᱵᱟᱲᱟ ᱠᱮᱜᱼᱟ ᱥᱮ ᱵᱟᱠᱚ ᱮᱱᱮᱡ ᱠᱮᱜᱼᱟ, ᱚᱱᱟ ᱤᱫᱤ ᱠᱟᱛᱮ ᱵᱟᱨ ᱯᱚᱫ ᱵᱚᱱ ᱨᱚᱯᱚᱲ ᱧᱚᱜᱚᱜᱼᱟ᱾ ᱟᱨ ᱢᱤᱫᱴᱮᱱ ᱵᱟᱨ ᱯᱚᱫ ᱵᱚᱱ ᱠᱩᱞᱤ ᱠᱚᱣᱟ᱾ ᱡᱚᱦᱟᱨ ᱜᱮ ᱵᱤᱴᱤ, ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ ᱵᱤᱴᱤ᱾ ᱡᱚᱦᱟᱨ ᱜᱮ᱾ ᱟᱪᱪᱷᱟ ᱵᱤᱴᱤ, ᱚᱠᱟ ᱠᱷᱚᱱ ᱯᱮ ᱦᱮᱡ ᱟᱠᱟᱱᱟ? ᱟᱞᱮ ᱨᱚᱦᱚᱲ ᱢᱩᱸᱰᱩ ᱠᱷᱚᱱ ᱞᱮ ᱦᱮᱡ ᱟᱠᱟᱱᱟ ᱱᱤᱡ᱾ ᱟᱹᱵᱤᱱ ᱚᱠᱟ ᱠᱷᱚᱱ? ᱟᱹᱞᱤᱧ ᱞᱚᱫᱚᱰᱤ ᱠᱷᱚᱱ ᱞᱤᱧ ᱦᱮᱡ ᱟᱠᱟᱱᱟ᱾ ᱞᱚᱫᱚᱰᱤ ᱠᱷᱚᱱ? ᱟᱪᱪᱷᱟ, ᱢᱟᱹᱭ ᱛᱟᱠᱚ ᱱᱚᱜᱼᱚᱭ ᱨᱚᱦᱚᱲ ᱢᱩᱸᱰᱩ ᱠᱷᱚᱱ, ᱢᱟᱱᱮ ᱱᱚᱣᱟ ᱟᱹᱛᱩ ᱠᱷᱚᱱ ᱦᱮᱡ ᱟᱠᱟᱱᱟ᱾ ᱟᱨ ᱱᱩᱭ ᱢᱟᱹᱭ ᱫᱚ ᱱᱟᱜ ᱞᱚᱫᱚᱰᱤ ᱠᱷᱚᱱ ᱦᱮᱡ ᱟᱠᱟᱱᱟ᱾ ᱛᱚ ᱵᱤᱴᱤ, ᱢᱤᱫᱴᱮᱱ ᱠᱩᱠᱞᱤ ᱟᱯᱮ ᱴᱷᱮᱱ ᱢᱮᱱᱟᱜᱼᱟ᱾ ᱢᱤᱫᱴᱮᱱ ᱠᱩᱠᱞᱤ ᱨᱮᱱᱟᱜ ᱛᱮᱞᱟ ᱠᱟᱹᱡ ᱞᱟᱹᱭ ᱠᱟᱜ ᱯᱮ᱾ ᱟᱪᱪᱷᱟ, ᱵᱟᱦᱟ ᱵᱚᱸᱜᱟ ᱫᱚ ᱛᱤᱥ ᱵᱚᱱ ᱵᱚᱸᱜᱟᱜᱼᱟ? ᱵᱟᱦᱟ ᱵᱚᱸᱜᱟ ᱫᱚ ᱯᱷᱟᱹᱜᱩᱱ ᱵᱚᱸᱜᱟ ᱨᱮᱵᱚᱱ ᱵᱚᱸᱜᱟᱭᱟ᱾ ᱯᱷᱟᱹᱜᱩᱱ ᱵᱚᱸᱜᱟ, ᱟᱹᱰᱤ ᱴᱷᱤᱠ ᱠᱟᱛᱷᱟ ᱠᱤᱱ ᱞᱟᱹᱭ ᱠᱟᱜᱼᱟ᱾ ᱟᱵᱚ ᱵᱟᱦᱟ ᱵᱚᱸᱜᱟ ᱫᱚ ᱯᱷᱟᱹᱜᱩᱱ ᱵᱚᱸᱜᱟ ᱨᱮᱵᱚᱱ ᱵᱟᱦᱟᱜᱼᱟ᱾ ᱟᱪᱪᱷᱟ ᱵᱤᱴᱤ, ᱟᱵᱚ ᱱᱚᱣᱟ ᱵᱚᱸᱜᱟ, ᱢᱟᱱᱮ ᱪᱟᱸᱫᱚ ᱛᱟᱵᱚ, ᱟᱵᱚ ᱛᱤᱱᱟᱹᱜ ᱪᱟᱸᱫᱚᱜᱼᱟ ᱢᱤᱫ ᱥᱮᱨᱢᱟ ᱨᱮ? ᱢᱤᱫ ᱥᱮᱨᱢᱟ ᱨᱮ? ᱵᱟᱹᱧ ᱵᱟᱲᱟᱭ ᱠᱟᱜᱼᱟ᱾ ᱢᱟᱱᱮ ᱤᱧ ᱞᱟᱹᱭ ᱧᱚᱜ ᱟᱵᱤᱱ ᱠᱟᱱᱟ, ᱦᱤᱱᱴ ᱠᱟᱹᱡ ᱤᱧ ᱞᱟᱹᱭ ᱟᱵᱤᱱ ᱠᱟᱱᱟ᱾ ᱟᱵᱚ ᱡᱩᱫᱤ ᱡᱟᱱᱩᱣᱟᱨᱤ, ᱯᱷᱮᱵᱽᱨᱩᱣᱟᱨᱤ ᱛᱤᱱᱟᱹᱜ ᱴᱤᱜᱼᱟ, ᱚᱱᱠᱟᱜᱮ ᱟᱵᱚ ᱱᱚᱣᱟ ᱛᱤᱱᱟᱹᱜ ᱴᱤᱜ ᱛᱟᱵᱚᱣᱟ? ᱟᱵᱚ ᱪᱟᱸᱫᱚ ᱛᱮ ᱛᱤᱱᱟᱹᱜ ᱛᱟᱵᱚ ᱚᱱᱠᱟ? 12 ᱴᱤᱜᱼᱟ᱾ 12 ᱴᱤᱜᱼᱟ᱾ ᱟᱹᱵᱤᱱ? ᱟᱹᱞᱤᱧ ᱦᱚᱸ ᱤᱱᱟᱹᱜ ᱜᱮ᱾ ᱥᱟᱱᱛᱟᱲ ᱛᱮᱠᱷᱟᱱ ᱪᱮᱫ ᱦᱩᱭᱩᱜᱼᱟ ᱵᱤᱴᱤ? ᱵᱟᱹᱞᱤᱧ ᱵᱟᱲᱟᱭᱟ ᱥᱟᱱᱛᱟᱲ ᱛᱮᱫᱚ᱾ ᱵᱟᱹᱵᱤᱱ ᱵᱟᱲᱟᱭᱟ? ᱪᱮᱫ ᱵᱤᱱ ᱞᱟᱹᱭ ᱠᱮᱜᱼᱟ ᱫᱚᱦᱲᱟ? ᱥᱟᱱᱛᱟᱲ ᱛᱮᱠᱷᱟᱱ ᱪᱮᱫ ᱦᱩᱭᱩᱜᱼᱟ? 12 ᱴᱤ ᱫᱚ ᱥᱟᱱᱛᱟᱲ ᱛᱮ ᱪᱮᱫ ᱠᱚ ᱢᱮᱱᱟ? ᱵᱟᱝᱟ, ᱟᱹᱞᱤᱧ ᱫᱚ ᱩᱱᱟᱹᱜ ᱵᱟᱹᱞᱤᱧ ᱵᱟᱲᱟᱭᱟ᱾ ᱵᱟᱹᱵᱤᱱ ᱵᱟᱲᱟᱭᱟ? ᱚᱱᱟ ᱫᱚ ᱱᱟᱜ ᱞᱟᱹᱭ ᱟᱵᱤᱱ ᱠᱷᱟᱱ 12 ᱜᱚᱴᱟᱝ ᱠᱚ ᱢᱮᱱᱟ᱾ ᱛᱤᱱᱟᱹᱜ ᱢᱟᱥᱮ? 12 ᱜᱚᱴᱟᱝᱟ᱾ ᱟᱪᱪᱷᱟ ᱵᱤᱴᱤ, ᱚᱱᱟ 12 ᱪᱟᱸᱫᱚ ᱨᱮᱱᱟᱜ ᱧᱩᱛᱩᱢ ᱵᱤᱱ ᱵᱟᱲᱟᱭᱟ? ᱵᱟᱝᱟ, ᱵᱟᱹᱞᱤᱧ ᱵᱟᱲᱟᱭ ᱠᱟᱜᱼᱟ᱾ ᱵᱟᱲᱟᱭᱟ ᱵᱤᱱ? ᱟᱹᱞᱤᱧ ᱵᱟᱹᱞᱤᱧ ᱵᱟᱲᱟᱭᱟ᱾ ᱤᱝᱞᱤᱥ ᱛᱮᱵᱤᱱ ᱵᱟᱲᱟᱭᱟ? ᱵᱟᱝᱟ᱾ ᱡᱟᱱᱩᱣᱟᱨᱤ, ᱯᱷᱮᱵᱽᱨᱩᱣᱟᱨᱤ, ᱢᱟᱨᱪ, ᱮᱯᱨᱤᱞ, ᱢᱮ, ᱡᱩᱱ, ᱵᱟᱲᱟᱭᱟ ᱵᱤᱱ ᱥᱮ? ᱦᱮᱸ᱾ ᱚᱱᱟ ᱫᱚ ᱤᱱᱟᱹ ᱤᱝᱞᱤᱥ ᱛᱮᱠᱚ ᱢᱮᱱᱟ, ᱟᱨ ᱥᱟᱱᱛᱟᱲ ᱛᱮᱠᱚ ᱢᱮᱱᱟ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱲ, ᱯᱩᱥ᱾ ᱱᱚᱰᱮ ᱦᱩᱭᱱᱟ ᱟᱵᱚᱣᱟᱜ 12 ᱪᱟᱸᱫᱚ᱾ ᱟᱪᱪᱷᱟ ᱵᱤᱴᱤ, ᱟᱨ ᱢᱤᱫᱴᱮᱱ ᱠᱩᱠᱞᱤᱧ ᱫᱚᱦᱚ ᱵᱤᱱᱟ᱾ ᱠᱩᱠᱞᱤ ᱵᱤᱴᱤ, ᱪᱮᱫ ᱱᱚᱝᱠᱟ ᱠᱟᱹᱢᱤ ᱫᱚ ᱫᱤᱱ ᱵᱮᱲᱟ ᱠᱷᱚᱱ ᱟᱹᱭᱩᱵ ᱫᱚ ᱠᱷᱩᱵ ᱥᱟᱱᱟᱣᱟ? ᱟᱹᱞᱤᱧ ᱞᱤᱧ ᱞᱟᱹᱭᱟ? ᱦᱮᱸ, ᱞᱟᱹᱭ ᱵᱤᱱ᱾ ᱡᱟᱹᱯᱤᱫ᱾ ᱡᱟᱹᱯᱤᱫ᱾ ᱟᱹᱵᱤᱱ ᱪᱮᱫ ᱵᱤᱱ ᱞᱟᱹᱭᱮᱫᱼᱟ? ᱟᱹᱞᱤᱧ ᱦᱚᱸ ᱡᱟᱹᱯᱤᱫ ᱜᱮ᱾ ᱟᱹᱵᱤᱱ ᱪᱮᱫ ᱵᱤᱱ ᱞᱟᱹᱭᱮᱫᱼᱟ? ᱟᱹᱞᱤᱧ ᱦᱚᱸ ᱡᱟᱹᱯᱤᱫ ᱜᱮ᱾ ᱟᱹᱰᱤ ᱴᱷᱤᱠ ᱮᱱᱥᱟᱨ᱾ ᱚᱱᱟ ᱫᱚ ᱫᱤᱱ ᱵᱮᱲᱟ ᱠᱷᱚᱱ ᱫᱚ ᱟᱹᱭᱩᱵ ᱫᱚ ᱠᱷᱩᱵ ᱥᱟᱱᱟ, ᱚᱱᱟ ᱫᱚ ᱦᱟᱱᱮ ᱡᱟᱹᱯᱤᱫ ᱜᱮ ᱥᱟᱱᱟᱣᱟ᱾ ᱟᱪᱪᱷᱟ ᱵᱤᱴᱤ, ᱱᱚᱝᱠᱟ ᱪᱮᱫ ᱡᱤᱱᱤᱥ ᱢᱮᱱᱟᱜᱼᱟ ᱟᱹᱭᱩᱵ ᱛᱚᱨᱟ ᱨᱮᱫᱚ ᱦᱤᱡᱩᱜᱼᱟ ᱟᱨ ᱥᱮᱛᱟᱜ ᱛᱮᱠᱷᱟᱱ ᱫᱚ ᱪᱟᱞᱟᱜᱼᱟ? ᱧᱤᱫᱟᱹ᱾ ᱟᱹᱵᱤᱱ ᱪᱮᱫ ᱵᱤᱱ ᱞᱟᱹᱭᱟ? ᱟᱹᱞᱤᱧ ᱦᱚᱸ ᱧᱤᱫᱟᱹ ᱜᱮ᱾ ᱟᱹᱵᱤᱱ ᱪᱮᱫ ᱵᱤᱱ ᱞᱟᱹᱭᱟ? ᱧᱤᱫᱟᱹ ᱜᱮ᱾ ᱴᱷᱤᱠ, ᱟᱹᱰᱤ ᱴᱷᱤᱠ ᱠᱩᱠᱞᱤ ᱨᱮᱱᱟᱜ ᱛᱮᱞᱟ ᱵᱤᱱ ᱮᱢ ᱠᱟᱜᱼᱟ᱾ ᱛᱚ, ᱧᱤᱫᱟᱹ ᱫᱚ ᱦᱩᱭᱱᱟ ᱟᱹᱭᱩᱵ ᱛᱚᱨᱟ ᱨᱮ ᱦᱤᱡᱩᱜᱼᱟ ᱟᱨ ᱥᱮᱛᱟᱜ ᱫᱚ ᱪᱟᱞᱟᱜᱼᱟ᱾ ᱴᱷᱤᱠ ᱜᱮᱭᱟ ᱵᱤᱴᱤ, ᱤᱧᱟᱹᱜ ᱱᱚᱣᱟ ᱠᱮᱪᱟ ᱡᱟᱹᱢᱤᱨ ᱥᱟᱞᱟᱜ ᱢᱤᱫ ᱜᱷᱟᱹᱲᱤᱡ ᱚᱠᱛᱚ ᱯᱮ ᱮᱢ ᱞᱮᱫ ᱠᱷᱟᱹᱛᱤᱨ ᱟᱹᱰᱤ ᱟᱹᱰᱤ ᱥᱟᱨᱦᱟᱣ᱾ ᱡᱚᱦᱟᱨ ᱜᱮ ᱵᱤᱴᱤ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾